ᱡᱷᱟᱲᱠᱷᱚᱸᱰ ᱯᱚᱱᱚᱛ ᱨᱮ ᱥᱟᱱᱛᱟᱞᱤ ᱨᱟᱡᱽᱵᱷᱟᱥᱟ ᱥᱟᱶᱛᱮ ᱥᱟᱨᱱᱟ ᱫᱷᱚᱨᱚᱢ ᱠᱳᱰ ᱨᱮᱱᱟᱜ ᱫᱟᱹᱵᱤ ᱱᱤᱭᱮᱛᱮ ᱵᱟᱞᱮ ᱢᱟᱦᱟ ᱦᱤᱞᱳᱜ ᱤᱥᱴ ᱥᱤᱝᱵᱷᱩᱢ ᱦᱚᱱᱚᱛ ᱨᱮᱱᱟᱜ ᱪᱟᱠᱩᱞᱤᱭᱟ ᱰᱟᱠ ᱵᱟᱝᱞᱳ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱢᱤᱫ ᱢᱟᱦᱟ ᱨᱮᱱᱟᱜ ᱫᱩᱯᱲᱩᱵ ᱠᱚ ᱫᱚᱦᱚ ᱞᱮᱫᱟ᱾ ᱟᱨ ᱚᱱᱟ ᱴᱷᱟᱶ ᱨᱮ ᱪᱟᱠᱩᱞᱤᱭᱟ, ᱵᱚᱦᱲᱟᱜᱚᱲᱟ, ᱫᱷᱚᱞᱵᱷᱩᱢᱜᱚᱲ ᱟᱨ ᱜᱷᱟᱴᱥᱤᱞᱟ ᱞᱮᱠᱟᱱ ᱟᱭᱢᱟ ᱵᱚᱱᱚᱛ ᱠᱷᱚᱱ ᱜᱮ ᱢᱟᱹᱡᱷᱤ ᱵᱟᱵᱟ ᱥᱟᱶᱛᱮ ᱢᱟᱹᱡᱷᱤ ᱦᱚᱯᱚᱱ ᱦᱚᱸ ᱥᱮᱴᱮᱨ ᱠᱟᱛᱮ ᱱᱚᱣᱟ ᱫᱟᱹᱵᱤ ᱪᱮᱛᱟᱱ ᱨᱮᱠᱚ ᱪᱟᱨᱪᱟ ᱠᱮᱫᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱ ᱚᱱᱟ ᱫᱩᱯᱲᱩᱵ ᱠᱚ ᱫᱚᱦᱚ ᱞᱮᱫᱟ᱾ ᱟᱨ ᱡᱟᱦᱟᱸ ᱵᱟᱲᱟᱭ ᱧᱟᱢᱚᱜ ᱠᱟᱱᱟ, ᱵᱟᱨᱭᱟ ᱫᱟᱹᱵᱤ, ᱢᱩᱞ ᱫᱟᱹᱵᱤ ᱛᱟᱦᱮᱸ ᱠᱟᱱ ᱛᱟᱠᱚᱣᱟ, ᱢᱤᱫᱴᱟᱝ ᱫᱚ ᱥᱟᱱᱛᱟᱞᱤ ᱨᱟᱡᱽᱵᱷᱟᱥᱟ ᱟᱨ ᱢᱤᱫᱴᱟᱝ ᱫᱚ ᱥᱟᱨᱱᱟ ᱫᱷᱚᱨᱚᱢ ᱠᱳᱰ ᱤᱫᱤ ᱠᱟᱛᱮ᱾ ᱱᱚᱣᱟ ᱵᱟᱵᱚᱫ ᱛᱮᱜᱮ ᱤᱧ ᱥᱟᱞᱟᱜ ᱱᱤᱛ ᱯᱷᱳᱱ ᱠᱚᱞ ᱨᱮ ᱡᱚᱯᱲᱟᱣ ᱢᱮᱱᱟᱜ ᱟᱠᱟᱫᱮᱭᱟ ᱡᱷᱟᱲᱠᱷᱚᱸᱰ ᱤᱥᱴ ᱥᱤᱝᱵᱷᱩᱢ ᱦᱚᱱᱚᱛ ᱠᱷᱚᱱ ᱩᱯᱮᱱᱫᱨᱚ ᱦᱮᱢᱵᱨᱚᱢ ᱤᱧ ᱥᱟᱞᱟᱜ ᱡᱚᱯᱲᱟᱣ ᱢᱮᱱᱟᱜ ᱟᱠᱟᱫᱮᱭᱟ᱾ ᱮᱱᱠᱷᱟᱱ ᱩᱯᱮᱱᱫᱨᱚ, ᱡᱟᱦᱟᱸ ᱞᱮᱠᱟ ᱵᱟᱲᱟᱭ ᱧᱟᱢᱚᱜ ᱠᱟᱱᱟ, ᱪᱟᱠᱩᱞᱤᱭᱟᱹ ᱨᱮ ᱰᱟᱠ ᱵᱟᱝᱞᱳ ᱨᱮ ᱱᱚᱣᱟ ᱢᱤᱫᱩᱱ ᱦᱩᱭ ᱞᱮᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱟᱞ ᱯᱟᱦᱴᱟ ᱠᱷᱚᱱ, ᱡᱟᱦᱟᱸ ᱵᱟᱲᱟᱭ ᱧᱟᱢᱚᱜ ᱠᱟᱱᱟ᱾ ᱟᱨ ᱚᱱᱟᱨᱮ ᱫᱷᱟᱞᱵᱷᱩᱢᱜᱚᱲ, ᱪᱟᱠᱩᱞᱤᱭᱟ, ᱵᱚᱦᱲᱟᱜᱚᱲᱟ, ᱜᱷᱟᱴᱥᱤᱞᱟ ᱠᱷᱚᱱ ᱦᱚᱸ ᱢᱟᱹᱡᱷᱤ ᱦᱚᱯᱚᱱ ᱟᱨ ᱢᱟᱹᱡᱷᱤ ᱵᱟᱵᱟ ᱠᱚ ᱥᱮᱴᱮᱨ ᱠᱚ ᱛᱟᱦᱮᱸ ᱠᱟᱱᱟ ᱱᱚᱣᱟ ᱫᱩᱯᱲᱩᱵ ᱨᱮ᱾ ᱮᱱᱠᱷᱟᱱ ᱚᱱᱟ ᱫᱩᱯᱲᱩᱵ ᱨᱮ ᱪᱮᱫ ᱜᱟᱞᱚᱪ ᱠᱚ ᱦᱩᱭᱱᱟ ᱩᱯᱮᱱᱫᱨᱚ, ᱡᱟᱦᱟᱱᱟᱜ ᱪᱮᱫ ᱵᱟᱲᱟᱭ ᱧᱟᱢᱚᱜ ᱠᱟᱱᱟ? ᱦᱮᱸ, ᱱᱚᱣᱟ ᱯᱩᱨᱵᱤ ᱥᱤᱝᱵᱷᱩᱢ ᱡᱮᱞᱟ ᱪᱟᱠᱩᱞᱤᱭᱟᱹ ᱯᱨᱚᱠᱷᱚᱸᱰ, ᱡᱟᱦᱟᱸ ᱪᱟᱠᱩᱞᱤᱭᱟᱹ ᱰᱟᱠ ᱵᱟᱝᱞᱟ ᱨᱮ ᱢᱤᱫ ᱢᱟᱦᱟ ᱨᱮᱱᱟᱜ ᱢᱟᱨᱟᱝ ᱫᱩᱯᱲᱩᱵ ᱦᱩᱭᱮᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱ, ᱡᱟᱦᱟᱸ ᱫᱤᱥ ᱦᱩᱫᱤᱥ ᱨᱮ ᱛᱟᱦᱮᱸ ᱞᱮᱱᱟ ᱫᱤᱥᱚᱢ ᱯᱟᱨᱟᱱᱤᱠ ᱪᱚᱱᱫᱨᱚ ᱢᱳᱦᱚᱱ ᱢᱟᱱᱰᱤ ᱟᱨ ᱛᱟᱨᱟᱯ ᱯᱟᱨᱜᱟᱱᱟ ᱢᱟᱱ ᱯᱚᱨᱢᱮᱥᱣᱚᱨ ᱢᱟᱱᱰᱤᱭᱟᱜ ᱫᱩ ᱫᱮᱞᱟ ᱛᱮ ᱥᱮ ᱟᱹᱭᱩᱨ ᱥᱩᱛᱩᱜ ᱛᱮ ᱦᱩᱭ ᱞᱮᱱᱟ᱾ ᱟᱨ ᱱᱚᱣᱟ ᱜᱟᱞᱢᱟᱨᱟᱣ ᱨᱮ ᱱᱚᱣᱟ ᱪᱟᱠᱩᱞᱤᱭᱟᱹ, ᱫᱷᱟᱞᱵᱷᱩᱢᱜᱚᱲ, ᱜᱷᱟᱴᱥᱤᱞᱟᱹ, ᱟᱭᱢᱟ ᱡᱟᱭᱜᱟ ᱠᱷᱚᱱ ᱢᱟᱹᱡᱷᱤ, ᱢᱟᱹᱡᱷᱤ ᱦᱚᱯᱚᱱ ᱥᱟᱶᱛᱮ ᱯᱟᱨᱜᱟᱱᱟ ᱠᱚ ᱥᱚᱦᱚᱨ ᱥᱮᱴᱮᱨ ᱞᱮᱱᱟ᱾ ᱟᱨ ᱱᱩᱠᱩᱣᱟᱜ ᱢᱩᱠᱠᱷᱚ ᱫᱟᱹᱵᱤ ᱜᱮ ᱦᱩᱭᱩᱜ ᱠᱟᱱ ᱛᱟᱠᱚᱣᱟ ᱡᱮ ᱢᱟᱹᱡᱷᱤ, ᱡᱚᱜᱽ ᱢᱟᱹᱡᱷᱤ, ᱜᱚᱰᱮᱛ, ᱯᱟᱨᱟᱱᱤᱠ, ᱱᱩᱠᱩ ᱥᱟᱱᱟᱢ ᱦᱚᱲ ᱡᱮᱢᱚᱱ ᱥᱚᱱᱢᱟᱱ ᱨᱟᱥᱤ ᱠᱚ ᱧᱟᱢ ᱢᱟ, ᱟᱨ ᱡᱟᱦᱟᱸ ᱡᱷᱟᱲᱠᱷᱚᱸᱰ ᱥᱚᱨᱠᱟᱨ CM ᱜᱷᱳᱥᱚᱱᱟ ᱟᱠᱟᱫ ᱡᱮ ᱢᱚᱴᱚᱨ ᱥᱟᱭᱠᱮᱞ ᱮᱢ, ᱚᱱᱟ ᱦᱚᱸ ᱡᱟᱛᱮ ᱧᱟᱢ ᱢᱟᱠᱚ᱾ ᱥᱟᱶ ᱥᱟᱶᱛᱮ ᱱᱩᱠᱩᱣᱟᱜ ᱫᱟᱹᱵᱤ ᱡᱷᱟᱲᱠᱷᱚᱸᱰ ᱨᱮ ᱥᱟᱱᱛᱷᱟᱞᱤ ᱚᱞᱪᱤᱠᱤ ᱡᱟᱛᱮ ᱨᱟᱡᱽ ᱯᱟᱹᱨᱥᱤ ᱥᱮ ᱨᱟᱡᱽ ᱵᱷᱟᱥᱟ ᱦᱩᱭᱩᱜ ᱢᱟ, ᱪᱮᱫᱟᱜ ᱥᱮ ᱵᱟᱝᱢᱟ ᱱᱚᱣᱟ ᱫᱚ ᱥᱟᱱᱛᱟᱲ ᱡᱚᱱᱚᱵᱚᱦᱩᱞ ᱮᱞᱟᱠᱟ ᱠᱟᱱᱟ᱾ ᱚᱱᱟ ᱥᱟᱶ ᱥᱟᱶᱛᱮ ᱡᱟᱦᱟᱸ ᱥᱠᱩᱞ ᱠᱚᱞᱮᱡᱽ ᱠᱚᱨᱮ ᱯᱨᱟᱭᱢᱟᱨᱤ ᱥᱮᱠᱥᱚᱱ ᱥᱮ KG ᱠᱷᱚᱱ PG ᱫᱷᱟᱹᱵᱤᱡ, ᱚᱞᱪᱤᱠᱤ ᱛᱮ ᱚᱞ ᱯᱟᱲᱦᱟᱣ ᱮᱛᱚᱦᱚᱵᱚᱜ ᱢᱟ, ᱥᱟᱶ ᱥᱟᱶᱛᱮ ᱚᱱᱟ ᱥᱠᱩᱞ ᱠᱚᱨᱮ KG two PG teacher ᱠᱚ ᱵᱟᱦᱟᱞᱤᱜ ᱢᱟ, ᱥᱟᱶ ᱥᱟᱶᱛᱮ ᱥᱟᱨᱱᱟ ᱠᱚᱞᱚᱢ ᱠᱳᱰ ᱟᱹᱰᱤ ᱞᱚᱜᱚᱱ ᱛᱮ ᱧᱟᱢᱚᱜ ᱢᱟ ᱮᱵᱚᱝ ᱦᱤᱡᱩᱜ ᱠᱟᱱ ᱫᱤᱱ ᱡᱟᱦᱟᱸ ᱡᱚᱱᱚᱜᱚᱱᱚᱱᱟ ᱦᱤᱡᱩᱜ ᱠᱟᱱᱟ, ᱚᱱᱟᱨᱮ ᱡᱮᱢᱚᱱ ᱚᱞ ᱫᱟᱲᱮᱭᱟᱜ ᱢᱟᱠᱚ ᱥᱟᱨᱱᱟ ᱠᱳᱰ᱾ ᱚᱱᱟ ᱥᱟᱶ ᱥᱟᱶᱛᱮ ᱛᱟᱦᱮᱱ ᱛᱟᱠᱚᱣᱟ ᱡᱚᱞ ᱡᱚᱝᱜᱚᱞ ᱡᱚᱢᱤ, ᱱᱚᱣᱟ ᱨᱮᱱᱟᱜ ᱟᱹᱫᱤᱵᱟᱹᱥᱤ ᱦᱚᱠ ᱟᱹᱭᱫᱟᱹᱨ ᱠᱷᱚᱱ ᱪᱷᱩᱰᱟᱹᱨᱚᱜ ᱠᱟᱱᱟ, ᱚᱱᱟ ᱡᱟᱛᱮ ᱦᱚᱠ ᱟᱹᱭᱫᱟᱹᱨ ᱟᱹᱫᱤᱵᱟᱹᱥᱤ ᱠᱚ ᱧᱟᱢ ᱢᱟ, ᱪᱮᱫᱟᱜ ᱥᱮ ᱵᱟᱝᱢᱟ ᱱᱚᱣᱟ ᱫᱚ ᱟᱹᱫᱤᱵᱟᱹᱥᱤ ᱡᱚᱱᱚᱵᱚᱦᱩᱞ ᱮᱞᱟᱠᱟ ᱠᱟᱱᱟ᱾ ᱥᱟᱶ ᱥᱟᱶᱛᱮ ᱢᱟᱹᱡᱷᱤ ᱯᱟᱨᱜᱟᱱᱟ ᱱᱩᱠᱩ ᱠᱚ ᱱᱚᱣᱟ ᱨᱮᱱᱟᱜ ᱦᱚᱠ ᱟᱹᱭᱫᱟᱹᱨ ᱧᱟᱢ ᱢᱟ᱾ ᱵᱚᱨᱛᱚᱢᱟᱱ ᱡᱟᱦᱟᱸ ᱦᱚᱠ ᱟᱹᱭᱫᱟᱹᱨ ᱧᱟᱢ ᱟᱠᱟᱫ ᱥᱤᱳ, ᱚᱱᱮ ᱚᱱᱟ ᱦᱚᱠ ᱟᱹᱭᱫᱟᱹᱨ ᱜᱮ ᱱᱩᱠᱩ ᱦᱚᱸᱠᱚ ᱠᱚᱭ ᱠᱟᱱᱟ ᱠᱚ, ᱢᱟᱹᱡᱷᱤ ᱯᱟᱨᱜᱟᱱᱟ ᱯᱟᱨᱟᱱᱤᱠ ᱜᱚᱰᱮᱛ ᱠᱚ ᱯᱨᱚᱛᱛᱮᱠ ᱟᱛᱳ ᱟᱛᱳ ᱛᱮ᱾ ᱥᱟᱶ ᱥᱟᱶᱛᱮ ᱱᱚᱣᱟ ᱫᱚ ᱡᱷᱟᱲᱠᱷᱚᱸᱰ ᱫᱚ ᱯᱷᱤᱯᱛᱷ ᱥᱤᱰᱩᱞ ᱮᱨᱤᱭᱟ ᱠᱟᱱᱟ᱾ ᱛᱚ ᱯᱷᱤᱯᱛᱷ ᱥᱤᱰᱩᱞ ᱮᱨᱤᱭᱟ ᱠᱟᱱᱟ, ᱯᱮᱥᱟ ᱠᱟᱹᱱᱩᱱ ᱫᱚ ᱠᱟᱜᱚᱡᱽ ᱠᱚᱞᱚᱢ ᱨᱮᱜᱮ ᱯᱟᱨᱢᱤᱥᱚᱱ ᱧᱟᱢ ᱟᱠᱟᱱᱟ, ᱢᱮᱱᱠᱷᱟᱱ ᱱᱚᱣᱟ ᱯᱮᱥᱟ ᱠᱟᱹᱱᱩᱱ ᱫᱚ ᱯᱨᱚᱛᱛᱮᱠᱴᱤ ᱡᱷᱟᱲᱠᱷᱚᱸᱰ ᱮᱞᱟᱠᱟ ᱨᱮ ᱡᱚᱱᱚᱵᱚᱦᱩᱞ ᱮᱞᱟᱠᱟ ᱥᱮ ᱟᱛᱳ ᱫᱤᱥᱚᱢ ᱨᱮᱫᱚ ᱵᱟᱝ ᱞᱟᱹᱜᱩ ᱟᱠᱟᱱᱟ, ᱥᱮ ᱚᱱᱟ ᱯᱮᱥᱟ ᱨᱮᱱᱟᱜ ᱵᱟᱠᱚ ᱦᱚᱠ ᱟᱹᱭᱫᱟᱹᱨ ᱧᱟᱢ ᱮᱫᱟ᱾ ᱡᱟᱛᱮ ᱯᱮᱥᱟ ᱠᱟᱹᱱᱩᱱ ᱯᱷᱤᱯᱛᱷ ᱥᱤᱰᱩᱞ ᱮᱨᱤᱭᱟ ᱡᱮᱦᱮᱛᱩ ᱠᱟᱱᱟ, ᱚᱱᱟᱛᱮ ᱯᱮᱥᱟ ᱠᱟᱹᱱᱩᱱ ᱡᱷᱟᱲᱠᱷᱚᱸᱰ ᱥᱚᱨᱠᱟᱨ ᱯᱨᱚᱛᱛᱮᱠᱴᱤ ᱟᱛᱳ ᱫᱤᱥᱚᱢ ᱚᱲᱟᱜ ᱨᱮ ᱡᱮᱢᱚᱱ ᱚᱱᱟ ᱯᱮᱥᱟ ᱠᱟᱹᱱᱩᱱ ᱨᱮᱱᱟᱜ ᱨᱩᱞ ᱠᱚ ᱥᱮᱴᱮᱨᱚᱜ ᱢᱟ᱾ ᱥᱟᱶ ᱥᱟᱶᱛᱮ ᱥᱚᱨᱠᱟᱨ ᱮᱢᱚᱱ ᱢᱤᱫᱴᱤᱡ ᱯᱞᱮᱱᱤᱝ ᱢᱟᱭ, ᱡᱟᱛᱮ ᱱᱩᱠᱩ ᱥᱟᱱᱛᱟᱲ ᱦᱚᱲ ᱦᱚᱯᱚᱱ ᱥᱮ ᱟᱹᱫᱤᱵᱟᱹᱥᱤ ᱦᱚᱲ ᱦᱚᱯᱚᱱ ᱠᱚ ᱱᱟᱢᱟᱞ ᱜᱷᱟᱴᱟᱞ ᱪᱟᱞᱟᱜ ᱠᱟᱱᱟ ᱠᱚ, ᱩᱱᱠᱩ ᱡᱟᱛᱮ ᱱᱟᱢᱟᱞ ᱜᱷᱟᱴᱟᱞ ᱟᱞᱚ ᱠᱚ ᱪᱟᱞᱟᱜ ᱢᱟ, ᱱᱚᱰᱮ ᱡᱮᱢᱚᱱ ᱨᱳᱡᱽᱜᱟᱨ ᱧᱟᱢ ᱢᱟᱠᱚ, ᱠᱟᱹᱣᱰᱤ ᱧᱟᱢ ᱢᱟᱠᱚ, ᱠᱟᱨᱚᱱ ᱨᱳᱡᱽᱜᱟᱨ ᱧᱟᱢ ᱞᱮᱠᱷᱟᱱ ᱚᱠᱚᱭ ᱦᱚᱸ ᱵᱟᱦᱨᱮ ᱛᱮ ᱱᱟᱢᱟᱞ ᱜᱷᱟᱴᱟᱞ ᱥᱮ ᱵᱟᱦᱨᱮ ᱠᱟᱹᱢᱤ ᱵᱟᱝ ᱠᱚ ᱪᱟᱞᱟᱜᱼᱟ᱾ ᱱᱚᱜᱼᱚ ᱱᱚᱣᱟ ᱠᱚ ᱡᱮᱢᱚᱱ ᱥᱚᱨᱠᱟᱨ, ᱡᱷᱟᱲᱠᱷᱚᱸᱰ ᱥᱚᱨᱠᱟᱨ ᱯᱞᱮᱱᱤᱝ ᱠᱟᱛᱮ ᱱᱚᱣᱟ ᱫᱤᱥᱟᱹ ᱫᱚᱦᱚᱭ ᱢᱟᱭ᱾ ᱥᱟᱶ ᱥᱟᱶᱛᱮ ᱡᱷᱟᱲᱠᱷᱚᱸᱰ ᱨᱮ ᱟᱹᱫᱤᱵᱟᱹᱥᱤ ᱠᱚᱣᱟᱜ ᱟᱹᱫᱤᱵᱟᱹᱥᱤ ᱞᱮᱠᱟᱛᱮ ᱩᱯᱨᱩᱢ ᱢᱟᱞᱚᱴᱚᱜ ᱠᱟᱱᱟ, ᱚᱱᱟ ᱡᱟᱛᱮ ᱩᱯᱨᱩᱢᱴᱟ ᱟᱞᱚ ᱢᱟᱞᱚᱴᱚᱜ ᱢᱟ, ᱚᱱᱮ ᱚᱱᱟ ᱫᱤᱥᱟᱹ ᱫᱚᱦᱚ ᱠᱟᱛᱮ ᱢᱤᱫᱴᱤᱡ ᱡᱷᱟᱲᱠᱷᱚᱸᱰ ᱥᱚᱨᱠᱟᱨ ᱯᱞᱮᱱᱤᱝ ᱫᱚᱦᱚᱭ ᱢᱟᱭ᱾ ᱱᱚᱜᱼᱚ ᱱᱚᱣᱟ ᱠᱚ ᱢᱩᱫᱽᱫᱟ ᱫᱟᱹᱵᱤ ᱟᱛᱮᱫ ᱦᱤᱡᱩᱜ ᱠᱟᱱ ᱫᱤᱱ 21ᱥᱮ ᱥᱮᱯᱴᱮᱢᱵᱚᱨ ᱱᱩᱠᱩ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱨᱮᱱ ᱥᱟᱱᱟᱢ ᱠᱚ ᱟᱹᱜᱩᱣᱟᱹᱱ ᱟᱛᱮᱫ ᱵᱚᱦᱲᱟᱜᱚᱲᱟ ᱵᱤᱫᱷᱟᱱ ᱥᱚᱵᱷᱟ ᱨᱤᱱᱤᱡ ᱵᱤᱫᱷᱟᱭᱚᱠ ᱢᱟᱹᱱ ᱥᱚᱢᱤᱨ ᱠᱩᱢᱟᱨ ᱢᱚᱦᱟᱱᱛᱤ ᱴᱷᱮᱱ ᱢᱤᱫᱴᱤᱡ ᱫᱟᱹᱵᱤ ᱥᱟᱠᱟᱢ ᱮᱢᱟ ᱠᱚ, ᱥᱟᱶ ᱥᱟᱶᱛᱮ ᱵᱤᱰᱤᱳ ᱢᱟᱨᱯᱷᱚᱛ ᱥᱤᱮᱢ ᱴᱷᱮᱱ ᱦᱚᱸ ᱱᱚᱣᱟ ᱫᱟᱹᱵᱤ ᱥᱟᱠᱟᱢ ᱮᱢ ᱨᱮᱱᱟᱜ ᱠᱚ ᱴᱷᱟᱲᱚ ᱜᱚᱴᱟ ᱠᱮᱫᱟ ᱥᱮ ᱨᱤᱠᱟᱹ ᱠᱮᱫᱟ ᱠᱚ᱾ ᱢᱟᱱᱩ᱾ ᱮᱠᱟᱞ ᱛᱮᱜᱮ ᱩᱯᱮᱱᱫᱨᱚ, ᱮᱱᱠᱷᱟᱱ ᱡᱟᱦᱟᱸ ᱫᱟᱹᱵᱤ ᱠᱚ, ᱟᱭᱢᱟ ᱜᱚᱴᱟᱝ ᱫᱟᱹᱵᱤ ᱜᱮ ᱢᱮᱱᱟᱜ ᱛᱟᱠᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ᱾ ᱡᱟᱦᱟᱸ ᱢᱩᱲᱩᱫ ᱵᱟᱨᱭᱟ ᱯᱮᱭᱟ ᱫᱟᱹᱵᱤ ᱨᱮᱱᱟᱜ ᱠᱟᱛᱷᱟᱧ ᱞᱟᱹᱭᱟ, ᱚᱱᱟ ᱡᱮᱢᱚᱱ ᱢᱤᱫᱴᱟᱝ ᱥᱟᱱᱛᱟᱲᱤ ᱨᱟᱡᱽᱵᱷᱟᱥᱟ, ᱚᱱᱟ ᱥᱟᱶᱛᱮ ᱥᱟᱨᱱᱟ ᱫᱷᱚᱨᱚᱢ ᱠᱳᱰ, ᱱᱚᱣᱟ ᱨᱮᱱᱟᱜ ᱫᱟᱹᱵᱤ ᱟᱹᱰᱤ ᱫᱤᱱ ᱠᱷᱚᱱ ᱪᱟᱞᱟᱣ ᱦᱤᱡᱩᱜ ᱠᱟᱱᱟ ᱩᱯᱮᱱᱫᱨᱚ᱾ ᱟᱨᱦᱚᱸ ᱢᱮᱱᱟᱜ ᱠᱟᱫᱟ ᱡᱚᱞ ᱡᱚᱝᱜᱚᱞ ᱡᱚᱢᱤᱱ ᱨᱮᱱᱟᱜ ᱡᱟᱦᱟᱸ ᱠᱟᱛᱷᱟᱢ ᱞᱟᱹᱭ ᱠᱮᱫᱟ, ᱚᱱᱟ ᱥᱟᱶᱛᱮ ᱯᱮᱥᱟ ᱮᱠᱴ ᱠᱚᱦᱚᱸ ᱢᱮᱱᱟᱜ ᱠᱟᱫᱟ᱾ ᱮᱱᱠᱷᱟᱱ ᱦᱚᱸᱜᱼᱚᱭ ᱡᱮ ᱱᱚᱣᱟ ᱱᱤᱱᱟᱹᱜ ᱜᱟᱱ ᱫᱟᱹᱵᱤ ᱟᱹᱰᱤ ᱫᱤᱱ ᱠᱷᱚᱱ, ᱟᱭᱢᱟ ᱫᱤᱱ ᱠᱷᱚᱱ ᱠᱚ ᱢᱮᱱ ᱟᱹᱜᱩᱭᱮᱫᱟ ᱠᱚ, ᱢᱮᱱᱠᱷᱟᱱ ᱱᱤᱛᱚᱜ ᱦᱚᱸ ᱵᱟᱝ ᱯᱟᱥᱚᱜ ᱠᱟᱱᱟ, ᱱᱚᱣᱟ ᱵᱟᱝ ᱠᱚ ᱢᱟᱱᱟᱣ ᱵᱟᱛᱟᱣ ᱮᱫᱟ᱾ ᱮᱱᱠᱷᱟᱱ ᱚᱠᱟᱨᱮ ᱮᱴᱠᱮᱴᱚᱬᱮ ᱦᱩᱭᱩᱜ ᱠᱟᱱᱟ, ᱩᱯᱮᱱᱫᱨᱚ? ᱡᱟᱦᱟᱱᱟᱜ ᱚᱱᱠᱟ ᱢᱟᱹᱡᱷᱤ ᱵᱟᱵᱟ ᱛᱟᱠᱚ ᱴᱷᱮᱱ ᱯᱟᱦᱴᱟ ᱠᱷᱚᱱ ᱡᱟᱦᱟᱱᱟᱜ ᱚᱱᱠᱟ ᱨᱤᱭᱮᱠᱥᱚᱱ ᱧᱟᱢᱚᱜ ᱠᱟᱱᱟ, ᱩᱯᱮᱱᱫᱨᱚ? ᱯᱟᱨᱜᱟᱱᱟ ᱢᱟᱦᱟᱞ ᱴᱷᱮᱱ ᱠᱷᱚᱱ ᱡᱟᱦᱟᱸ ᱵᱟᱰᱟᱭ ᱧᱟᱢ ᱟᱠᱟᱱᱟ, ᱱᱚᱣᱟ ᱫᱟᱹᱵᱤ ᱠᱚ ᱥᱟᱨᱱᱟ ᱠᱳᱰ ᱥᱮ ᱯᱮᱥᱟ ᱮᱠᱴ, ᱱᱚᱜᱼᱚ ᱱᱚᱣᱟ ᱵᱟᱨᱮ ᱛᱮᱫᱚ ᱟᱭᱢᱟ ᱫᱷᱟᱣ ᱜᱮ ᱥᱚᱨᱠᱟᱨ ᱴᱷᱮᱱ ᱚᱞ ᱛᱚᱞ ᱛᱟᱞᱟᱛᱮ ᱮᱢ ᱟᱠᱟᱫ ᱠᱚ, ᱢᱮᱱᱠᱷᱟᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱴᱷᱮᱱ ᱡᱟᱦᱟᱸ ᱵᱟᱰᱟᱭ ᱧᱟᱢ ᱟᱠᱟᱱᱟ ᱡᱮ ᱯᱮᱥᱟ ᱵᱟᱨᱮᱛᱮ ᱢᱤᱫᱴᱤᱡ ᱰᱨᱟᱯᱷᱴᱤᱝ ᱠᱚᱢᱤᱴᱤ ᱦᱚᱸ ᱵᱮᱱᱟᱣ ᱞᱮᱠᱟᱱᱟ, ᱢᱮᱱᱠᱷᱟᱱ ᱚᱱᱟ ᱚᱸᱰᱮ ᱵᱟᱝ ᱠᱚ ᱯᱟᱥ ᱟᱠᱟᱫᱼᱟ᱾ ᱡᱟᱨ ᱯᱷᱚᱞᱮ ᱱᱩᱠᱩᱣᱟᱜ ᱟᱹᱰᱤ ᱫᱩᱠ ᱛᱟᱠᱚ ᱡᱮ ᱡᱷᱟᱲᱠᱷᱚᱸᱰ ᱫᱚ ᱯᱷᱤᱯᱛᱷ ᱥᱤᱰᱩᱞ ᱮᱨᱤᱭᱟ ᱠᱟᱱᱟ, ᱚᱛᱷᱚᱪᱚ ᱯᱮᱥᱟ ᱫᱚ ᱪᱮᱫᱟᱜ ᱵᱟᱝ ᱞᱟᱹᱜᱩᱜ ᱠᱟᱱᱟ ᱟᱹᱛᱩ ᱫᱤᱥᱚᱢ ᱨᱮ? ᱚᱱᱟ ᱫᱚ ᱠᱟᱜᱚᱡᱽ ᱠᱚᱞᱚᱢ ᱨᱮ ᱡᱮ ᱠᱟᱹᱱᱩᱱ ᱫᱚ ᱢᱮᱱᱟᱜᱼᱟ, ᱢᱮᱱᱠᱷᱟᱱ ᱚᱱᱟ ᱠᱟᱹᱱᱩᱱ ᱯᱮᱥᱟ ᱟᱹᱛᱩ ᱫᱤᱥᱚᱢ ᱨᱮ ᱡᱩᱫᱤ ᱞᱟᱹᱜᱩᱜᱼᱟ, ᱛᱟᱦᱚᱞᱮ ᱟᱹᱰᱤ ᱜᱟᱱ ᱥᱟᱱᱛᱟᱲ ᱦᱚᱲ ᱦᱚᱯᱚᱱ ᱥᱮ ᱟᱹᱫᱤᱵᱟᱹᱥᱤ ᱦᱚᱲ ᱦᱚᱯᱚᱱ ᱠᱚ ᱟᱹᱰᱤ ᱜᱮ ᱩᱯᱚᱠᱟᱨ ᱧᱟᱢᱟ ᱠᱚ᱾ ᱪᱮᱫᱟᱜ ᱥᱮ ᱮᱠᱟᱞ ᱛᱮᱜᱮ, ᱩᱯᱮᱱᱫᱨᱚ, ᱮᱱᱠᱷᱟᱱ ᱢᱤᱫᱴᱟᱝ ᱠᱟᱛᱷᱟᱧ ᱞᱟᱹᱭᱟ ᱡᱮ ᱟᱥᱟᱢ ᱯᱚᱱᱚᱛ ᱨᱮ ᱥᱟᱱᱛᱟᱞᱤ ᱚᱞ ᱯᱟᱲᱦᱟᱣ ᱨᱮᱭᱟᱜ ᱵᱤᱞ ᱯᱟᱥ ᱮᱱᱟ, ᱮᱱᱠᱷᱟᱱ ᱡᱷᱟᱲᱠᱷᱚᱸᱰ ᱨᱮ ᱩᱱᱟᱹᱜ ᱥᱟᱱᱛᱟᱲ ᱨᱮᱱᱟᱜ ᱢᱤᱫᱴᱟᱝ ᱞᱮᱠᱷᱟ ᱢᱮᱱᱟᱜᱼᱟ, ᱥᱟᱱᱛᱟᱲ ᱨᱮᱱᱟᱜ ᱡᱟᱦᱟᱸ ᱡᱚᱱᱚᱥᱚᱝᱠᱷᱟ ᱢᱮᱱᱟᱜᱼᱟ, ᱮᱱᱠᱷᱟᱱ ᱟᱹᱰᱤ ᱫᱤᱱ ᱠᱷᱚᱱᱟᱜ ᱫᱟᱹᱵᱤ ᱟᱹᱜᱩᱭ ᱫᱟᱠᱚ, ᱪᱮᱫ ᱡᱷᱟᱲᱠᱷᱚᱸᱰ ᱯᱚᱱᱚᱛ ᱥᱚᱨᱠᱟᱨ ᱜᱮ ᱜᱚᱲᱚ ᱵᱟᱠᱚ ᱮᱢᱚᱜ ᱠᱟᱱᱟ ᱥᱮ ᱪᱮᱫ? ᱡᱷᱟᱲᱠᱷᱚᱸᱰ ᱥᱚᱨᱠᱟᱨ ᱱᱤᱛᱚᱜ ᱫᱷᱟᱹᱵᱤᱡ ᱛᱮ ᱠᱷᱟᱹᱞᱤ ᱞᱟᱹᱭ ᱤᱫᱤᱭᱮᱫᱟᱭ ᱡᱮ ᱠᱚᱨᱟᱣᱟᱹᱧ, ᱠᱚᱨᱟᱣᱟᱹᱧ, ᱢᱮᱱᱠᱷᱟᱱ ᱱᱚᱣᱟ ᱵᱟᱠᱷᱨᱟ ᱛᱮᱫᱚ ᱚᱱᱠᱟᱱᱟᱜ ᱜᱨᱤᱱ ᱥᱤᱜᱽᱱᱟᱞ ᱥᱮ ᱦᱟᱹᱨᱭᱟᱹᱲ ᱡᱟᱦᱟᱸ ᱫᱤᱥᱟᱹ, ᱚᱱᱟ ᱫᱚ ᱱᱤᱛᱚᱜ ᱯᱚᱨᱡᱚᱱᱛᱚ ᱡᱷᱟᱲᱠᱷᱚᱸᱰ ᱥᱚᱨᱠᱟᱨ ᱠᱷᱚᱱ ᱵᱟᱝ ᱧᱟᱢ ᱟᱠᱟᱱ ᱛᱮ ᱱᱩᱠᱩ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱫᱚ ᱱᱤᱛᱚᱜ ᱦᱚᱸ ᱟᱨᱚ ᱱᱚᱣᱟ ᱰᱤᱢᱟᱱᱰ ᱥᱟᱠᱟᱢ ᱠᱚ ᱮᱢ ᱨᱮᱱᱟᱜ ᱠᱚ ᱛᱮᱭᱟᱨᱚᱜ ᱠᱟᱱᱟ᱾ ᱪᱮᱫᱟᱜ ᱥᱮ ᱵᱟᱝᱢᱟ ᱱᱚᱣᱟ ᱫᱚ ᱟᱭᱢᱟ ᱫᱤᱱ ᱠᱷᱚᱱ, ᱛᱮᱦᱮᱧ ᱡᱷᱟᱲᱠᱷᱚᱸᱰ ᱵᱮᱱᱟᱣ ᱠᱟᱛᱮ 20-24 ᱥᱟᱞ ᱦᱩᱭᱮᱱᱟ, ᱱᱩᱠᱩᱣᱟᱜ ᱫᱟᱹᱵᱤ ᱜᱮ ᱛᱟᱦᱮᱸ ᱠᱟᱱᱟ ᱡᱮ ᱡᱚᱞ ᱡᱚᱝᱜᱚᱞ ᱡᱚᱢᱤᱱ, ᱥᱟᱨᱱᱟ ᱠᱳᱰ ᱥᱮ ᱥᱟᱱᱛᱷᱟᱞᱤ ᱨᱟᱡᱽᱵᱷᱟᱥᱟ, ᱱᱚᱣᱟ ᱠᱚ ᱵᱟᱨᱮ ᱛᱮᱜᱮ ᱡᱷᱟᱲᱠᱷᱚᱸᱰ ᱫᱚ ᱟᱞᱟᱜᱽ ᱟᱠᱟᱱᱟ᱾ ᱟᱨ ᱛᱮᱦᱮᱧ ᱟᱞᱟᱜᱽ ᱠᱟᱛᱮ ᱪᱮᱫᱟᱜ ᱵᱟᱝ ᱧᱟᱢᱚᱜᱼᱟ? ᱱᱚᱣᱟ ᱵᱟᱨ ᱵᱟᱨ ᱫᱟᱹᱵᱤ ᱟᱠᱟᱫ ᱠᱚ, ᱠᱤᱱᱛᱩ ᱞᱟᱹᱭ ᱫᱟᱠᱚ ᱦᱮᱸ ᱧᱟᱢᱚᱜᱼᱟ, ᱧᱟᱢᱚᱜᱼᱟ, ᱠᱤᱱᱛᱩ ᱱᱤᱛᱚᱜ ᱫᱷᱟᱹᱵᱤᱡ ᱛᱮ ᱵᱟᱝ ᱠᱚ ᱧᱟᱢ ᱮᱫᱟ᱾ ᱠᱟᱱᱩ᱾ ᱛᱮᱜᱮ ᱩᱯᱮᱱᱫᱨᱚ, ᱟᱢ ᱴᱷᱮᱱ ᱟᱨᱚ ᱟᱯᱰᱮᱴ ᱦᱟᱛᱟᱣ ᱦᱩᱭᱩᱜᱼᱟ᱾ ᱱᱤᱛ ᱫᱚ ᱥᱟᱨᱦᱟᱣ ᱟᱢ ᱴᱷᱮᱱ᱾ ᱡᱟᱦᱟᱸ ᱞᱮᱠᱟ ᱩᱯᱮᱱᱫᱨᱚ ᱞᱟᱹᱭ ᱠᱮᱫᱟ, ᱟᱭᱢᱟ ᱜᱚᱴᱟᱝ ᱫᱟᱹᱵᱤ ᱜᱮ ᱛᱟᱦᱮᱸ ᱠᱟᱱ ᱛᱟᱠᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱟᱨ ᱟᱹᱰᱤ ᱫᱤᱱ ᱠᱷᱚᱱ ᱠᱚ ᱫᱟᱹᱵᱤ ᱟᱹᱜᱩᱭᱮᱫᱟ, ᱢᱮᱱᱠᱷᱟᱱ ᱱᱤᱛ ᱫᱷᱟᱹᱵᱤᱡ ᱛᱮ ᱩᱱᱠᱩᱣᱟᱜ ᱫᱟᱹᱵᱤ ᱵᱟᱝ ᱯᱩᱨᱟᱹᱜ ᱠᱟᱱ ᱛᱟᱠᱚᱣᱟ᱾ ᱟᱨᱚ ᱢᱤᱫ ᱫᱷᱟᱣ ᱤᱧ ᱞᱟᱹᱭᱟ, ᱥᱟᱱᱛᱟᱞᱤ ᱨᱟᱡᱽᱵᱷᱟᱥᱟ, ᱡᱷᱟᱲᱠᱷᱚᱸᱰ ᱯᱚᱱᱚᱛ ᱨᱮ ᱥᱟᱱᱛᱟᱞᱤ ᱨᱟᱡᱽᱵᱷᱟᱥᱟ ᱥᱟᱶᱛᱮ ᱥᱟᱨᱱᱟ ᱫᱷᱚᱨᱚᱢ ᱠᱳᱰ ᱨᱮᱱᱟᱜ ᱫᱟᱹᱵᱤ ᱱᱤᱭᱮᱛᱮ ᱥᱩᱫᱷᱩ ᱚᱱᱟ ᱫᱚ ᱵᱟᱝ, ᱟᱨᱚ ᱟᱭᱢᱟ ᱜᱚᱴᱟᱝ ᱫᱟᱹᱵᱤ ᱢᱮᱱᱟᱜ ᱛᱟᱠᱚᱣᱟ᱾ ᱡᱚᱞ ᱡᱚᱝᱜᱚᱞ ᱡᱚᱢᱤᱱ, ᱯᱮᱥᱟ ᱮᱠᱴ ᱞᱮᱠᱟᱱ ᱟᱨᱚ ᱟᱹᱰᱤᱜᱟᱱ ᱫᱟᱹᱵᱤ ᱢᱮᱱᱟᱜ ᱛᱟᱠᱚᱣᱟ᱾ ᱟᱹᱫᱤᱵᱟᱹᱥᱤ ᱥᱚᱢᱟᱡᱽ ᱠᱚᱣᱟᱜ ᱡᱟᱦᱟᱸ ᱦᱚᱠ ᱟᱹᱭᱫᱟᱹᱨ ᱨᱮᱱᱟᱜ ᱠᱟᱛᱷᱟ ᱢᱮᱱᱟᱜ ᱛᱟᱠᱚᱣᱟ, ᱥᱟᱱᱟᱢ ᱠᱚᱜᱮ ᱚᱱᱟ ᱠᱚ ᱫᱟᱹᱵᱤ ᱤᱫᱤ ᱠᱟᱛᱮ ᱠᱚ ᱫᱟᱹᱵᱤ ᱟᱹᱜᱩᱭᱮᱫᱟ ᱟᱭᱢᱟ ᱫᱤᱱ ᱠᱷᱚᱱ᱾ ᱟᱨ ᱚᱱᱟ ᱤᱫᱤ ᱠᱟᱛᱮ ᱜᱮ ᱤᱥᱴ ᱥᱤᱝᱵᱷᱩᱢ ᱦᱚᱱᱚᱛ ᱨᱮᱱᱟᱜ ᱪᱟᱠᱩᱞᱤᱭᱟᱹ ᱰᱟᱠ ᱵᱟᱝᱞᱳ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱢᱤᱫ ᱢᱟᱦᱟ ᱨᱮᱱᱟᱜ ᱫᱩᱯᱲᱩᱵ ᱠᱚ ᱫᱚᱦᱚ ᱞᱮᱫᱟ᱾ ᱚᱱᱟ ᱴᱷᱟᱶ ᱨᱮ ᱪᱟᱠᱩᱞᱤᱭᱟᱹ, ᱵᱚᱦᱲᱟᱜᱚᱲᱟ ᱟᱨ ᱫᱟᱞᱵᱷᱩᱢᱜᱚᱲ ᱥᱮ ᱜᱷᱟᱴᱥᱤᱞᱟ ᱞᱮᱠᱟᱱ ᱟᱭᱢᱟ ᱵᱚᱱᱚᱛ ᱠᱷᱚᱱ ᱦᱚᱸ ᱢᱟᱹᱡᱷᱤ ᱵᱟᱵᱟ ᱥᱟᱶᱛᱮ ᱢᱟᱹᱡᱷᱤ ᱦᱚᱯᱚᱱ ᱥᱚᱦᱚᱨ ᱥᱮᱴᱮᱨ ᱠᱟᱛᱮ ᱱᱚᱣᱟ ᱫᱟᱹᱵᱤ ᱪᱮᱛᱟᱱ ᱨᱮᱠᱚ ᱪᱟᱨᱪᱟ ᱠᱮᱫᱟ ᱠᱚ, ᱟᱨᱦᱚᱸ ᱯᱟᱹᱣᱲᱤ ᱪᱤᱠᱟᱹ ᱛᱮᱠᱚ ᱞᱟᱦᱟᱭᱟ ᱚᱱᱟ ᱤᱫᱤ ᱠᱟᱛᱮ ᱠᱚ ᱪᱟᱨᱪᱟ ᱟᱠᱟᱫᱟ ᱠᱚ᱾ ᱟᱞᱮ ᱢᱤᱫᱴᱟᱝ ᱱᱚᱣᱟ ᱪᱟᱹᱠᱩᱞᱤᱭᱟᱹ ᱢᱩᱞᱩᱠ ᱨᱮ 21 ᱥᱮᱯᱴᱮᱢᱵᱚᱨ 2024 ᱢᱤᱫ ᱫᱟᱹᱵᱤ ᱥᱟᱠᱟᱢ ᱵᱤᱰᱤᱳ ᱢᱟᱫᱽᱫᱷᱚᱢ ᱛᱮ ᱢᱩᱠᱠᱷᱚᱢᱚᱱᱛᱨᱤ ᱞᱮ ᱪᱟᱞᱟᱭᱟ, ᱚᱱᱟ ᱢᱤᱫᱴᱟᱝ ᱞᱮ ᱜᱚᱴᱟ ᱟᱠᱟᱫᱼᱟ᱾ ᱟᱨ ᱚᱱᱟ ᱨᱮᱱᱟᱜ ᱛᱮᱭᱟᱨᱤ ᱥᱟᱡᱟᱣ ᱥᱟᱯᱲᱟᱣ ᱞᱟᱹᱜᱤᱫ ᱛᱮᱫᱚ 15 ᱥᱮᱯᱴᱮᱢᱵᱚᱨ 2024 ᱱᱚᱣᱟ ᱰᱟᱠ ᱵᱟᱝᱞᱟ ᱨᱮᱜᱮ ᱥᱟᱡᱟᱣ ᱥᱟᱯᱲᱟᱣ ᱨᱮᱱᱟᱜ ᱢᱤᱫᱴᱟᱝ ᱫᱩᱯᱲᱩᱵ ᱞᱮ ᱥᱟᱯᱲᱟᱣ ᱟᱠᱟᱫᱼᱟ᱾ ᱟᱨ ᱟᱞᱮ ᱫᱩᱯᱲᱩᱵ ᱨᱮᱱᱟᱜ ᱢᱩᱠᱠᱷᱚ ᱫᱟᱹᱵᱤ ᱫᱚ ᱱᱚᱣᱟ ᱠᱟᱱᱟ, ᱢᱟᱹᱡᱷᱤ ᱵᱟᱵᱟ, ᱡᱚᱜᱽ ᱢᱟᱹᱡᱷᱤ ᱵᱟᱵᱟ, ᱯᱟᱨᱟᱱᱤᱠ ᱵᱟᱵᱟ, ᱱᱟᱭᱠᱮ ᱵᱟᱵᱟ, ᱜᱚᱰᱮᱛ ᱵᱟᱵᱟ, ᱠᱩᱰᱟᱹᱢ ᱱᱟᱭᱠᱮ ᱵᱟᱵᱟ ᱟᱨ ᱡᱚᱛᱚ ᱯᱟᱨᱜᱟᱱᱟ ᱵᱟᱵᱟ ᱠᱚ ᱡᱷᱟᱲᱠᱷᱚᱸᱰ ᱥᱚᱨᱠᱟᱨ ᱯᱟᱦᱴᱟ ᱥᱮᱱ ᱠᱷᱚᱱᱟᱜ ᱥᱚᱢᱢᱟᱱ ᱨᱟᱥᱤ ᱠᱚ ᱧᱟᱢ ᱢᱟ ᱟᱨ ᱵᱟᱭᱤᱠ ᱠᱚ ᱧᱟᱢ ᱢᱟ, ᱱᱚᱣᱟ ᱟᱞᱮᱭᱟᱜ ᱯᱨᱚᱛᱷᱚᱢ ᱫᱟᱹᱵᱤ ᱠᱟᱱᱟ᱾ ᱫᱚᱥᱟᱨ ᱫᱟᱹᱵᱤ ᱠᱟᱱᱟ ᱱᱚᱣᱟ, ᱡᱷᱟᱲᱠᱷᱚᱸᱰ ᱨᱟᱡᱽᱡᱚ ᱨᱮ ᱥᱟᱱᱛᱷᱟᱞᱤ ᱚᱞᱪᱤᱠᱤ ᱨᱟᱡᱽ ᱯᱟᱹᱨᱥᱤ ᱦᱩᱭᱩᱜ ᱢᱟ᱾ ᱟᱨ ᱱᱚᱣᱟ ᱤᱫᱤ ᱠᱟᱛᱮ ᱟᱞᱮ ᱥᱚᱨᱠᱟᱨ ᱴᱷᱮᱱ ᱟᱭᱢᱟ ᱵᱟᱨ ᱞᱮ ᱫᱟᱹᱵᱤ ᱟᱠᱟᱫᱼᱟ᱾ ᱱᱤᱛᱚᱜ ᱫᱷᱟᱹᱞᱤᱡ ᱡᱷᱟᱲᱠᱷᱚᱸᱰ ᱨᱟᱡᱽ ᱨᱮ ᱥᱟᱱᱛᱷᱟᱞᱤ ᱨᱟᱡᱽᱵᱷᱟᱥᱟ ᱵᱟᱭ ᱦᱩᱭ ᱟᱠᱟᱱᱟ, ᱟᱹᱰᱤ ᱫᱩᱠ ᱨᱮᱱᱟᱜ ᱠᱟᱛᱷᱟ ᱠᱟᱱᱟ᱾ ᱟᱞᱮ ᱱᱚᱣᱟ ᱞᱮ ᱫᱟᱹᱵᱤᱭᱮᱫᱼᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱᱟᱜ ᱞᱚᱜᱚᱱ ᱛᱮ ᱞᱚᱜᱚᱱ ᱱᱚᱣᱟ ᱨᱟᱡᱽ ᱯᱟᱹᱨᱥᱤ ᱦᱩᱭᱩᱜ ᱢᱟ᱾ ᱛᱮᱥᱟᱨ ᱟᱞᱮᱭᱟᱜ ᱫᱟᱹᱵᱤ ᱠᱟᱱᱟ, ᱯᱨᱟᱭᱢᱟᱨᱤ ᱥᱠᱩᱞ ᱠᱷᱚᱱᱟᱜ ᱤᱭᱩᱱᱤᱵᱷᱟᱨᱥᱤᱴᱤ ᱦᱟᱹᱵᱤᱡ ᱛᱮ ᱥᱟᱱᱛᱷᱟᱞᱤ ᱚᱞᱪᱤᱠᱤ ᱢᱤᱰᱤᱭᱟᱢ ᱛᱮ ᱚᱞ ᱯᱟᱲᱦᱟᱣ ᱦᱩᱭᱩᱜ ᱢᱟ ᱟᱨ ᱴᱤᱪᱟᱨ ᱠᱚᱠᱚ ᱵᱟᱦᱟᱞᱤᱜ ᱢᱟ, ᱱᱚᱣᱟ ᱟᱞᱮᱭᱟᱜ ᱫᱟᱹᱵᱤ ᱠᱟᱱᱟ᱾ ᱚᱱᱟ ᱥᱟᱶ ᱥᱟᱶᱛᱮ ᱟᱞᱮ ᱥᱚᱨᱠᱟᱨ ᱞᱮ ᱫᱟᱹᱵᱤᱭᱟᱭ ᱠᱟᱱᱟ, ᱡᱷᱟᱲᱠᱷᱚᱸᱰ ᱨᱮ ᱥᱟᱨᱱᱟ ᱫᱷᱚᱨᱚᱢ ᱠᱚᱞᱚᱢ ᱠᱳᱰ ᱱᱚᱣᱟ ᱢᱟᱱᱱᱚᱛᱮ ᱧᱟᱢ ᱢᱟ, ᱡᱚᱱᱚᱜᱚᱱᱚᱱᱟ ᱱᱚᱣᱟ ᱚᱞᱚᱜᱚᱜ ᱢᱟ, ᱱᱚᱣᱟ ᱟᱞᱮᱭᱟᱜ ᱫᱟᱹᱵᱤ ᱠᱟᱱᱟ᱾ ᱚᱱᱟ ᱥᱟᱶ ᱥᱟᱶᱛᱮ ᱡᱚᱞ ᱡᱚᱝᱜᱚᱞ ᱡᱚᱢᱤᱱ, ᱱᱚᱰᱮ ᱟᱹᱫᱤᱵᱟᱹᱥᱤ ᱱᱚᱣᱟ ᱨᱮᱱᱟᱜ ᱢᱟᱹᱞᱤᱠᱟᱱᱟ ᱦᱚᱠ ᱠᱚ ᱧᱟᱢ ᱢᱟ, ᱟᱨ ᱢᱟᱹᱡᱷᱤ ᱯᱟᱨᱜᱟᱱᱟ ᱱᱚᱣᱟ ᱨᱮᱱᱟᱜ ᱦᱚᱠ ᱠᱚ ᱧᱟᱢ ᱢᱟ᱾ ᱛᱮᱦᱮᱧ ᱡᱟᱦᱟᱸ ᱚᱫᱷᱤᱠᱟᱨ ᱥᱤᱳᱭ ᱧᱟᱢ ᱟᱠᱟᱫᱼᱟ, ᱡᱮ ᱢᱟᱱᱮ ᱡᱚᱞ ᱡᱚᱝᱜᱚᱞ ᱡᱚᱢᱤᱱ ᱤᱫᱤ ᱠᱟᱛᱮ, ᱚᱱᱟ ᱡᱚᱞ ᱡᱚᱝᱜᱚᱞ ᱡᱚᱢᱤᱱ ᱨᱮᱱᱟᱜ ᱚᱫᱷᱤᱠᱟᱨ ᱫᱚ ᱛᱮᱦᱮᱧ ᱯᱟᱨᱜᱟᱱᱟ ᱛᱤᱨᱮ ᱦᱩᱭᱩᱜᱚᱜ ᱢᱟ, ᱢᱟᱹᱡᱷᱤᱭᱟᱜ ᱛᱤᱨᱮ ᱦᱩᱭᱩᱜ ᱢᱟ, ᱱᱚᱣᱟ ᱟᱞᱮ ᱞᱮ ᱫᱟᱹᱵᱤᱭᱮᱫᱼᱟ ᱥᱚᱨᱠᱟᱨ ᱴᱷᱮᱱ᱾ ᱱᱚᱰᱮ ᱢᱟᱹᱡᱷᱤ ᱯᱟᱨᱜᱟᱱᱟ ᱥᱟᱥᱚᱱ ᱵᱮᱵᱚᱥᱛᱷᱟ ᱞᱟᱹᱜᱩᱜ ᱢᱟ, ᱱᱚᱣᱟ ᱟᱞᱮᱭᱟᱜ ᱫᱟᱹᱵᱤ ᱠᱟᱱ ᱛᱟᱞᱮᱭᱟ᱾ ᱚᱱᱟ ᱥᱟᱶ ᱥᱟᱶᱛᱮ ᱟᱞᱮ ᱱᱚᱰᱮ ᱞᱮ ᱫᱟᱹᱵᱤᱭᱮᱫᱼᱟ ᱡᱮ ᱯᱟᱸᱪᱣᱤ ᱚᱱᱩᱥᱩᱪᱤ ᱪᱷᱮᱛᱨᱚ ᱠᱟᱱᱟ ᱟᱨ ᱱᱚᱰᱮ ᱯᱮᱥᱟ ᱠᱟᱹᱱᱩᱱ ᱞᱟᱹᱜᱩ ᱢᱮᱱᱟᱜᱼᱟ, ᱢᱮᱱᱠᱷᱟᱱ ᱱᱚᱰᱮ ᱠᱟᱹᱱᱩᱱ ᱨᱮᱜᱮ ᱞᱟᱹᱜᱩ ᱢᱮᱱᱟᱜᱼᱟ, ᱢᱮᱱᱠᱷᱟᱱ ᱯᱷᱤᱞᱰ ᱨᱮᱫᱚ ᱞᱟᱹᱜᱩ ᱵᱟᱹᱱᱩᱜ ᱟᱠᱟᱫᱟ᱾ ᱚᱱᱟᱛᱮ ᱟᱞᱮ ᱞᱮ ᱠᱷᱚᱡᱚᱜ ᱠᱟᱱᱟ ᱥᱚᱨᱠᱟᱨ ᱟᱹᱛᱩ ᱫᱤᱥᱚᱢ ᱨᱮᱦᱚᱸ ᱯᱮᱥᱟ ᱠᱟᱹᱱᱩᱱ ᱞᱟᱹᱜᱩᱜ ᱢᱟ ᱟᱨ ᱱᱚᱣᱟ ᱞᱟᱹᱜᱩᱭ ᱢᱮ, ᱚᱱᱟ ᱞᱟᱹᱜᱤᱫ ᱟᱞᱮ ᱞᱮ ᱫᱟᱹᱵᱤᱭᱟᱭ ᱠᱟᱱᱟ᱾ ᱚᱱᱟ ᱥᱟᱶ ᱥᱟᱶᱛᱮ ᱱᱚᱰᱮ ᱟᱞᱮ ᱞᱮ ᱫᱟᱹᱵᱤᱭᱮᱫᱼᱟ, ᱡᱷᱟᱲᱠᱷᱚᱸᱰ ᱟᱹᱫᱤᱵᱟᱹᱥᱤ ᱵᱚᱦᱩᱞ ᱨᱟᱡᱽ ᱠᱟᱱᱟ, ᱱᱚᱰᱮ ᱡᱷᱟᱲᱠᱷᱚᱸᱰ ᱟᱹᱫᱤᱵᱟᱹᱥᱤ ᱞᱟᱹᱜᱤᱫ ᱛᱮ ᱢᱤᱫᱴᱟᱝ ᱱᱚᱝᱠᱟᱱ ᱥᱚᱨᱠᱟᱨ ᱯᱞᱟᱱᱤᱝ ᱵᱮᱱᱟᱣ ᱫᱚᱨᱠᱟᱨ ᱠᱟᱱᱟ, ᱡᱮ ᱵᱟᱨ ᱵᱟᱨ ᱱᱚᱰᱮ ᱡᱚᱱᱚᱥᱚᱝᱠᱷᱟ ᱟᱹᱫᱤᱵᱟᱹᱥᱤ ᱠᱚ ᱠᱚᱢᱚᱜ ᱠᱟᱱᱟ, ᱪᱮᱫᱟᱜ ᱠᱚ ᱠᱚᱢᱚᱜ ᱠᱟᱱᱟ, ᱪᱮᱫ ᱠᱷᱟᱹᱛᱤᱨ ᱠᱚ ᱠᱚᱢᱚᱜ ᱠᱟᱱᱟ, ᱱᱚᱣᱟ ᱤᱫᱤ ᱠᱟᱛᱮ ᱥᱚᱨᱠᱟᱨ ᱢᱤᱫᱴᱟᱝ ᱱᱚᱝᱠᱟᱱ ᱱᱤᱭᱚᱢᱮ ᱵᱮᱱᱟᱣ ᱢᱟ, ᱡᱟᱛᱮ ᱱᱚᱰᱮ ᱟᱹᱫᱤᱵᱟᱹᱥᱤ ᱠᱚ ᱦᱟᱱᱛᱮ ᱱᱟᱛᱮ ᱱᱟᱢᱟᱞ ᱠᱷᱟᱴᱟᱞ ᱱᱚᱝᱠᱟᱱ ᱠᱟᱹᱢᱤ ᱠᱚ ᱪᱟᱞᱟᱜ ᱠᱟᱱᱟ, ᱩᱱᱠᱩ ᱡᱮᱢᱚᱱ ᱟᱞᱚ ᱠᱚ ᱪᱟᱞᱟᱜ ᱢᱟ, ᱱᱚᱰᱮ ᱜᱮ ᱨᱳᱡᱽᱜᱟᱨ ᱠᱚ ᱧᱟᱢ ᱢᱟ᱾ ᱟᱨ ᱱᱚᱰᱮ ᱨᱳᱡᱽᱜᱟᱨ ᱠᱚ ᱧᱟᱢ ᱞᱮᱠᱷᱟᱱ ᱱᱩᱠᱩ ᱵᱟᱠᱚ ᱵᱤᱥᱛᱷᱟᱯᱚᱱᱚᱜᱼᱟ, ᱵᱟᱠᱚ ᱯᱚᱞᱟᱭᱚᱱᱚᱜᱼᱟ, ᱚᱱᱟᱛᱮ ᱱᱚᱰᱮᱱᱟᱜ ᱡᱚᱱᱚᱥᱚᱝᱠᱷᱟ ᱦᱚᱸ ᱵᱟᱧᱪᱟᱜᱼᱟ᱾